ᱠᱷᱟᱹᱡᱟᱹᱲᱤ ᱦᱟᱛᱟᱣ ᱞᱟᱹᱜᱤᱫ ᱤᱧ ᱫᱚᱧ ᱪᱟᱞᱟᱜᱼᱟ ᱢᱩᱲᱤ ᱢᱤᱞ᱾ ᱠᱷᱟᱹᱡᱟᱹᱲᱤ ᱦᱟᱛᱟᱣ ᱞᱟᱹᱜᱤᱫ ᱤᱧ ᱫᱚᱧ ᱪᱟᱞᱟᱜᱼᱟ ᱢᱩᱲᱤ ᱢᱤᱞ᱾ ᱛᱤᱦᱤᱧ ᱫᱚᱧ ᱨᱳᱥᱴ ᱛᱟᱵᱚᱱᱟ ᱴᱨᱮᱱᱰᱤᱝ ᱢᱤᱫᱴᱮᱱ ᱨᱤᱞᱥ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱮᱱᱟᱹᱧᱟ᱾ ᱛᱚ ᱪᱚᱞᱚ ᱟᱨ ᱯᱷᱟᱞᱛᱩ ᱢᱟ ᱵᱚᱠᱟ ᱠᱟᱛᱮ ᱛᱮᱦᱮᱧᱟᱜ ᱵᱷᱤᱰᱤᱭᱳ ᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ ᱟᱨ ᱵᱟᱝ ᱡᱷᱟᱲ ᱯᱟᱠᱟᱢ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱳᱠᱮ᱾ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱱᱚᱣᱟ᱾ ᱟᱨᱮ ᱵᱟᱝ ᱵᱟᱝ, ᱱᱚᱣᱟ ᱫᱚ ᱵᱟᱝ, ᱤᱧ ᱫᱚ ᱦᱚᱸᱜᱼᱚ ᱱᱚᱣᱟ ᱨᱮᱭᱟᱜ ᱠᱟᱛᱷᱟᱧ ᱢᱮᱱᱫᱟ᱾ ᱳ ᱟᱪᱪᱷᱟ᱾ ᱮᱴᱟᱜ ᱠᱚ ᱨᱤᱞᱥ ᱞᱮᱠᱟᱜᱮ ᱱᱚᱣᱟ ᱦᱚᱸ ᱴᱨᱮᱱᱰᱤᱝ ᱨᱮ ᱪᱟᱹᱞᱩᱜ ᱠᱟᱱᱟ ᱮᱠᱷᱚᱱ᱾ ᱵᱚᱛᱚᱞ ᱵᱷᱩᱜᱟᱹᱜ ᱨᱤᱞᱥ ᱢᱟ ᱪᱟᱹᱞᱩᱜ ᱠᱟᱱ ᱜᱮ, ᱱᱚᱣᱟ ᱦᱚᱸ ᱮᱠᱷᱚᱱ ᱴᱨᱮᱱᱰᱤᱝ ᱨᱮ ᱪᱟᱹᱞᱩᱜ ᱠᱟᱱᱟ᱾ ᱞᱟᱹᱜᱤᱫ ᱡᱚᱛᱚ ᱦᱚᱲ, ᱠᱚᱲᱟ ᱠᱩᱲᱤ, ᱦᱟᱲᱟᱢ ᱵᱩᱲᱦᱤ, ᱡᱚᱛᱚ ᱜᱮ ᱱᱚᱣᱟ ᱵᱷᱤᱰᱤᱭᱳ ᱠᱚ, ᱱᱚᱣᱟ ᱥᱮᱨᱮᱧ ᱨᱮᱭᱟᱜ ᱵᱷᱤᱰᱤᱭᱳ ᱠᱚ ᱠᱚᱨᱟᱣ ᱮᱫᱟ᱾ কি আশ্চর্য কথা! ᱡᱟᱦᱟᱸ ᱥᱮᱨᱮᱧ ᱢᱤᱫ ᱪᱷᱚᱴ ᱵᱷᱟᱭᱨᱟᱞᱚᱜᱼᱟ, ᱚᱱᱟ ᱨᱮ ᱨᱤᱞᱥ ᱵᱟᱝ ᱠᱚ ᱠᱚᱨᱟᱣᱟ, ᱚᱱᱟ ᱠᱤ ᱠᱚᱠᱷᱚᱱᱳ ᱦᱩᱭᱩᱜ? ᱚᱱᱟ ᱜᱟᱱᱟ ᱫᱚ ᱦᱤᱱᱫᱤ ᱦᱩᱭᱩᱜ, ᱤᱝᱞᱤᱥ ᱦᱩᱭᱩᱜ, ᱵᱟᱝᱞᱟ ᱦᱩᱭᱩᱜ, ᱢᱟᱨᱟᱴᱷᱤ ᱦᱩᱭᱩᱜ, ᱛᱮᱞᱮᱜᱩ ᱦᱩᱭᱩᱜ, ᱥᱚᱵ ᱥᱮᱨᱮᱧ ᱨᱮᱜᱮ ᱨᱤᱞᱥ ᱫᱚᱠᱚ ᱡᱩᱛ ᱜᱮᱭᱟ᱾ ᱟᱨ ᱱᱚᱣᱟ ᱥᱮᱨᱮᱧ ᱫᱚ ᱛᱟᱨ ᱵᱮᱛᱤᱠᱨᱚᱢ ᱵᱟᱝ ᱠᱟᱱᱟ᱾ বলেন কি? ᱱᱚᱣᱟ ᱥᱮᱨᱮᱧ ᱫᱚ ᱮᱛᱚ ᱴᱨᱮᱱᱰᱤᱝ ᱠᱟᱱᱟ ᱡᱮ ᱠᱟᱹᱴᱤᱡ ᱠᱟᱹᱴᱤᱡ ᱜᱤᱫᱽᱨᱟᱹ ᱦᱚᱸ ᱱᱚᱣᱟ ᱥᱮᱨᱮᱧ ᱨᱮ ᱵᱷᱤᱰᱤᱭᱳ ᱠᱚ ᱡᱩᱛ ᱮᱫᱟ᱾ आज की रात मजा मस्ती का। ᱵᱷᱟᱞᱤ ᱵᱷᱟᱞᱤ ᱠᱚ ᱮᱱᱮᱡ ᱠᱟᱱᱟ, ᱟᱠᱚᱣᱟᱜ ᱵᱷᱤᱛᱨᱤ ᱨᱮᱭᱟᱜ ᱴᱮᱞᱮᱱᱴ ᱠᱚ ᱩᱫᱩᱜ ᱮᱫᱟ᱾ ᱟᱨ ᱱᱚᱣᱟ ᱵᱟᱫ ᱠᱟᱛᱮ ᱟᱨᱚ ᱠᱩᱲᱤ ᱜᱤᱫᱽᱨᱟᱹ ᱠᱚ ᱮᱱᱮᱡ ᱠᱟᱱᱟ ᱵᱷᱟᱞᱤ ᱜᱮ᱾ 20-22 ᱨᱮᱱ ᱠᱩᱲᱤ ᱠᱚ ᱦᱮᱱᱟᱜ ᱠᱚᱣᱟ, ᱩᱱᱠᱩ ᱦᱚᱸ ᱱᱚᱣᱟ ᱵᱷᱤᱰᱤᱭᱳ ᱨᱮ ᱵᱷᱟᱞᱤ ᱠᱚ ᱮᱱᱮᱡ ᱠᱟᱱᱟ, ᱵᱷᱟᱞᱤ ᱠᱚ ᱰᱟᱱᱥ ᱮᱫᱟ ᱢᱟᱱᱮ᱾ आज की रात मजा मस्ती का, आंखों से लीजिए। ᱱᱚᱣᱟ ᱥᱮᱨᱮᱧ ᱨᱮ ᱰᱟᱱᱥ ᱠᱟᱛᱮ ᱟᱠᱚ ᱤᱱᱥᱴᱟᱜᱨᱟᱢ ᱨᱮᱱ ᱯᱷᱚᱞᱳᱣᱟᱨᱥ ᱠᱚ ᱵᱮᱥᱤᱭᱮᱫ ᱠᱚᱣᱟ ᱟᱨ ᱞᱟᱭᱤᱠ ᱠᱚᱢᱮᱱᱴ ᱠᱚ ᱜᱮᱝ ᱠᱮᱫᱟ᱾ ᱠᱤᱱᱛᱩ ᱮᱢᱚᱱ ᱦᱚᱸ ᱦᱚᱲ ᱦᱮᱱᱟᱜ ᱠᱚᱣᱟ ᱡᱟᱦᱟᱸᱭ ᱮᱱᱮᱡ ᱵᱟᱝ ᱠᱟᱛᱮ ᱟᱠᱚᱣᱟᱜ ᱵᱷᱤᱛᱨᱤ ᱨᱮᱭᱟᱜ ᱥᱟᱢᱟᱱ ᱠᱚᱠᱚ ᱩᱫᱩᱜ ᱮᱫᱟ᱾ যা তা বলছেন আপনি? ᱦᱮᱸ, ᱤᱧ ᱫᱚ ᱴᱷᱤᱠ ᱜᱤᱧ ᱢᱮᱱᱫᱟ᱾ ᱱᱚᱣᱟ ᱥᱮᱨᱮᱧ ᱜᱮ ᱧᱮᱞ ᱯᱮ᱾ आज की रात ᱟᱯᱮ ᱜᱮ ᱧᱮᱞ ᱯᱮ, ᱱᱚᱣᱟ ᱫᱚ ᱪᱮᱫ ᱞᱮᱠᱟᱱ ᱮᱱᱮᱡ ᱵᱷᱟᱹᱭ? ᱱᱩᱭ ᱠᱩᱲᱤ ᱫᱚ ᱮᱱᱮᱡ ᱞᱟᱦᱟᱨᱮ ᱵᱨᱟ ᱦᱚᱨᱚᱜ ᱦᱚᱸᱭ ᱦᱤᱲᱤᱧ ᱠᱟᱫᱟ᱾ বলিস কি রে? ᱮᱱᱮᱡ ᱨᱮᱭᱟᱜ ᱩᱱᱟᱹᱜ ᱥᱚᱠ ᱛᱟᱭ ᱡᱮ ᱵᱨᱟ ᱦᱚᱨᱚᱜ ᱦᱚᱸᱭ ᱦᱤᱲᱤᱧ ᱠᱟᱫᱟ᱾ ᱪᱟᱜ ᱵᱷᱟᱹᱭ ᱪᱟᱜ, ᱚᱲᱟᱜ ᱨᱮ ᱵᱨᱟ ᱵᱟᱹᱱᱩᱜ ᱛᱟᱢ ᱡᱮ ᱱᱚᱝᱠᱟ ᱠᱟᱛᱮ ᱠᱷᱩᱞᱞᱟᱹᱢ ᱠᱷᱩᱞᱞᱤᱢ ᱦᱮᱡ ᱠᱟᱱᱟ ᱮᱱᱮᱡ? ᱱᱟᱥᱮᱱᱟᱜ ᱚᱸᱰᱮ ᱟᱝᱜᱽᱨᱚᱵ ᱤᱭᱟᱹ ᱠᱟᱛᱮ ᱪᱮᱫ ᱮᱢ ᱩᱫᱩᱜ ᱠᱟᱱᱟ? ᱟᱢᱟᱜ ᱵᱷᱤᱛᱨᱤ ᱨᱮᱭᱟᱜ ᱴᱮᱞᱮᱱᱴ ᱮᱢ ᱩᱫᱩᱜ ᱠᱟᱱᱟ ᱥᱮ ᱟᱢᱟᱜ ᱚᱱᱟ ᱟᱝᱜᱽᱨᱚᱵ ᱵᱷᱤᱛᱨᱤ ᱨᱮ ᱡᱟᱦᱟᱸ ᱥᱟᱢᱟᱱ ᱦᱮᱱᱟᱜ ᱛᱟᱢᱟ ᱚᱱᱟᱢ ᱩᱫᱩᱜ ᱠᱟᱱᱟ? বলতে পারবো না। ᱢᱟᱱᱮ ᱦᱚᱲ ᱡᱟᱹᱛ ᱪᱮᱫ ᱮᱢ ᱢᱮᱛᱟ ᱠᱚᱣᱟ, ᱵᱟᱯᱨᱮ ᱵᱟᱯ, ᱢᱟᱛᱷᱟ ᱥᱩᱫᱽᱫᱷᱟᱹ ᱠᱷᱟᱨᱟᱯᱚᱜ ᱛᱟᱢᱟ᱾ ᱟᱫᱚᱢ ᱦᱚᱲ ᱫᱚ ᱦᱮᱱᱟᱜ ᱠᱚᱣᱟ ᱡᱟᱦᱟᱸᱭ ᱱᱩᱠᱩ ᱜᱮ ᱧᱮᱞ ᱠᱚ ᱢᱚᱡᱽ ᱢᱚᱡᱽ ᱠᱚ ᱮᱱᱮᱡ ᱠᱟᱱᱟ, ᱚᱱᱟ ᱥᱮᱨᱮᱧ ᱨᱮᱭᱟᱜ ᱴᱨᱮᱱᱰᱤᱝ ᱠᱚ ᱵᱮᱥᱤᱭᱮᱫᱟ᱾ ᱡᱮ ᱱᱚᱣᱟ ᱤᱱᱥᱴᱟᱜᱨᱟᱢ ᱨᱮ ᱟᱫᱚᱢ ᱦᱚᱲ ᱫᱚ ᱥᱮᱨᱮᱧ ᱵᱟᱝ ᱠᱚ ᱵᱟᱲᱟᱭᱟ, ᱱᱚᱣᱟ ᱤᱱᱥᱴᱟᱜᱨᱟᱢ ᱨᱮ ᱧᱮᱞ ᱠᱟᱛᱮ ᱜᱮ ᱚᱱᱟ ᱤᱭᱩᱴᱩᱵᱽ ᱨᱮᱠᱚ ᱪᱟᱞᱟᱜ ᱠᱟᱱᱟ, ᱚᱱᱟ ᱥᱮᱨᱮᱧ ᱠᱚ ᱥᱟᱨᱪ ᱮᱫᱟ ᱟᱨ ᱠᱚ ᱦᱚᱲ ᱧᱮᱞ ᱮᱫᱟ᱾ ᱛᱚ ᱚᱱᱟ ᱯᱚᱠᱠᱷᱮ ᱫᱚ ᱱᱩᱠᱩᱣᱟᱜ ᱥᱮᱨᱮᱧ ᱵᱷᱟᱭᱨᱟᱞᱚᱜ ᱠᱟᱱ ᱛᱟᱠᱚᱣᱟ᱾ ᱠᱤᱱᱛᱩ ᱟᱫᱚᱢ ᱦᱚᱲ ᱦᱮᱱᱟᱜ ᱠᱟᱜ ᱠᱚᱣᱟ ᱚᱱᱠᱟᱱ ᱠᱚ ᱦᱚᱲ, ᱪᱩᱛᱷᱤᱭᱟᱹ ᱦᱚᱲ, ᱡᱟᱦᱟᱸᱭ ᱚᱱᱠᱟ ᱩᱞᱴᱟᱹ ᱯᱩᱞᱴᱟᱹ ᱡᱤᱱᱤᱥ ᱠᱚ ᱩᱫᱩᱜ ᱮᱫᱟ᱾ কি মানুষ রে বাবা, ছি! ᱚᱱᱟ ᱵᱷᱟᱹᱞᱤ ᱥᱮᱨᱮᱧ ᱨᱮ ᱰᱟᱱᱥ ᱵᱟᱹᱜᱤᱭᱟᱛᱮ ᱟᱭᱟᱜ ᱵᱷᱤᱛᱨᱤ ᱨᱮᱭᱟᱜ ᱚᱝᱜᱚ ᱯᱨᱚᱛᱛᱚᱝᱜᱚ ᱛᱩᱭ ᱩᱫᱩᱜ ᱮᱫ ᱛᱟᱭᱟ, ᱜᱳᱯᱚᱱᱟᱝᱜᱚᱭ ᱩᱫᱩᱜ ᱮᱫ ᱛᱟᱭᱟ᱾ ᱢᱟᱱᱮ ᱢᱤᱫᱴᱮᱡ ᱵᱨᱟᱠᱨᱤᱝ ᱨᱮᱭᱟᱜ ᱴᱟᱠᱟ ᱵᱟᱝ ᱤᱭᱟᱹᱜ ᱠᱟᱱ ᱛᱟᱢᱟ᱾ ᱟᱨ ᱵᱟᱝᱠᱷᱟᱱ ᱩᱱᱠᱩ ᱡᱟᱦᱟᱸᱭ ᱱᱚᱣᱟ ᱮᱱᱮᱡ ᱠᱟᱱᱟ, ᱩᱱᱠᱩ ᱯᱷᱚᱞᱳᱣᱟᱨᱥ ᱜᱮ ᱢᱮᱛᱟ ᱠᱚᱢ ᱥᱮ, ᱢᱤᱫᱴᱮᱡ ᱵᱨᱟᱠᱨᱤᱝ ᱤᱧ ᱯᱮ, ᱢᱤᱫᱴᱮᱡ ᱵᱷᱟᱹᱞᱤ ᱯᱮᱠ ᱠᱟᱛᱮ ᱠᱚ ᱮᱢᱟᱢᱟ᱾ ᱢᱟᱱᱮ ᱞᱟᱡᱟᱣ ᱥᱚᱨᱚᱢ ᱦᱚᱸ ᱵᱟᱹᱱᱩᱜᱼᱟ ᱵᱟᱵᱟ ᱨᱮ᱾ तुम्हें शर्म है कुछ? ᱵᱨᱟᱠᱨᱤᱝ ᱨᱮᱭᱟᱜ ᱴᱟᱠᱟ ᱵᱟᱹᱱᱩᱜᱼᱟ, ᱟᱨ ᱱᱟᱛᱮ ᱚᱱᱠᱟ ᱥᱮᱠᱥᱤ ᱟᱝᱨᱚᱵ ᱦᱚᱨᱚᱜ ᱠᱟᱛᱮ ᱫᱚ ᱴᱷᱤᱠ ᱜᱮᱢ ᱠᱤᱨᱤᱧ ᱫᱟᱲᱮᱭᱟᱜ ᱠᱟᱱᱟ, ᱚᱱᱟ ᱦᱚᱨᱚᱜ ᱠᱟᱛᱮ ᱴᱷᱤᱠ ᱜᱮᱢ ᱮᱱᱮᱡ ᱫᱟᱲᱮᱭᱟᱜ ᱠᱟᱱᱟ, ᱫᱟᱢᱤ ᱫᱟᱢᱤ ᱢᱳᱵᱟᱭᱤᱞ ᱤᱭᱟᱹ ᱠᱟᱛᱮᱢ ᱮᱱᱮᱡ ᱫᱟᱲᱮᱭᱟᱜ ᱠᱟᱱᱟ᱾ ᱥᱟᱵᱟᱥ! ᱱᱚᱜᱼᱚ ᱱᱚᱝᱠᱟᱱ ᱦᱚᱲ ᱦᱚᱛᱮᱡ ᱛᱮᱜᱮ ᱵᱷᱟᱹᱞᱤ ᱵᱷᱟᱹᱞᱤ ᱥᱮᱨᱮᱧ ᱠᱚ ᱵᱚᱫᱱᱟᱢᱚᱜ ᱛᱟᱦᱮᱱᱟ᱾ ᱪᱮᱫ ᱞᱮᱠᱟ ᱰᱨᱮᱥ ᱮ ᱞᱟᱜᱟᱣ ᱠᱟᱫᱟ ᱟᱨ ᱪᱮᱫ ᱞᱮᱠᱟᱭ ᱮᱱᱮᱡ ᱠᱟᱱᱟ, ᱢᱟᱱᱮ ᱞᱟᱡᱟᱣ ᱥᱚᱨᱚᱢ ᱦᱮᱱᱟᱜ ᱛᱟᱭᱟ? और अभी तो रुको, क्लाइमैक्स अभी बाकी है। ᱟᱨ ᱱᱩᱭ ᱟᱭᱳ ᱢᱟ ᱢᱮᱱ ᱜᱮ ᱵᱟᱝ ᱦᱩᱭᱩᱜ, ᱥᱮᱨᱮᱧ ᱨᱮᱭᱟᱜ ᱫᱷᱟᱪᱟ ᱢᱟᱪᱟ ᱮᱠᱫᱚᱢ ᱡᱚᱛᱚᱭ ᱵᱚᱫᱚᱞ ᱪᱟᱵᱟᱣ ᱠᱟᱫᱟ᱾ ᱥᱮᱨᱮᱧ ᱨᱮ ᱪᱮᱫ ᱞᱮᱠᱟ, ᱢᱟᱱᱮ ᱥᱮᱨᱮᱧ ᱨᱮ ᱪᱮᱫ ᱞᱮᱠᱟ ᱠᱚ ᱮᱱᱮᱡ ᱠᱟᱱᱟ, ᱨᱤᱞᱥ ᱨᱮᱦᱚᱸ ᱚᱱᱠᱟ ᱠᱚ ᱮᱱᱮᱡ ᱠᱟᱱᱟ ᱢᱚᱴᱟᱢᱩᱴᱤ᱾ ᱟᱨ ᱱᱩᱭ ᱮᱸᱜᱟᱢ ᱡᱟᱸᱜᱟ ᱛᱩᱞ ᱟᱛᱮ, ᱦᱟᱱᱟ ᱛᱩᱞ ᱟᱛᱮ, ᱢᱮᱱᱫᱟᱹᱧ ᱵᱷᱤᱛᱨᱤ ᱨᱮᱭᱟᱜ ᱢᱟᱞ ᱠᱚ ᱡᱟᱹᱱᱤᱡ ᱞᱚᱞᱚ ᱪᱟᱵᱟᱣ ᱟᱠᱟᱱ ᱛᱟᱭᱟ, ᱚᱱᱟ ᱞᱟᱹᱜᱤᱫ ᱵᱟᱭ ᱥᱟᱦᱟᱣ ᱫᱟᱲᱮᱭᱟᱜ ᱠᱟᱱᱟ, ᱡᱟᱸᱜᱟ ᱠᱚ ᱛᱩᱞ ᱵᱟᱲᱟᱭᱮᱫᱟ, ᱚᱱᱠᱟ ᱵᱷᱤᱰᱤᱭᱳᱭ ᱡᱩᱛ ᱮᱫᱟ᱾ ᱢᱟᱱᱮ ᱱᱩᱭ ᱦᱚᱸ ᱡᱟᱹᱱᱤᱡ ᱵᱷᱤᱛᱨᱤ ᱨᱮ ᱪᱮᱫ ᱜᱮ ᱵᱟᱭ ᱦᱚᱨᱚᱜ ᱠᱟᱫᱟ, ᱯᱮᱱᱴᱤ ᱠᱤᱨᱤᱧ ᱨᱮᱭᱟᱜ ᱴᱟᱠᱟ ᱵᱟᱹᱱᱩᱜ ᱛᱟᱢᱟ᱾ বলেন কি? ᱟᱨ ᱢᱚᱴᱟᱜ ᱵᱟᱲᱟᱭᱮᱫᱟ, ᱵᱷᱤᱛᱨᱤ ᱨᱮᱭᱟᱜ ᱥᱟᱢᱟᱱ ᱠᱚ ᱧᱮᱞᱚᱜ ᱠᱟᱱ ᱛᱟᱢ, ᱢᱟᱱᱮ ᱱᱤᱱᱟᱹᱜ ᱦᱚᱸ ᱞᱟᱡᱟᱣ ᱵᱟᱹᱱᱩᱜᱼᱟ ᱵᱟᱝ? ᱵᱷᱤᱛᱨᱤ ᱨᱮᱭᱟᱜ ᱥᱟᱢᱟᱱ ᱧᱮᱞ ᱪᱚ, ᱠᱤᱱᱛᱩ ᱱᱩᱭ ᱤᱧᱟᱹᱜ ᱵᱷᱟᱭᱨᱟᱞ ᱵᱷᱤᱰᱤᱭᱳ ᱫᱚ ᱵᱷᱟᱭᱨᱟᱞ ᱪᱚ᱾ কি মানুষ রে বাবা, ছি! ᱚᱱᱟ ᱢᱤᱫᱴᱮᱡ ᱰᱟᱭᱞᱚᱜ ᱵᱟᱝ ᱠᱚ ᱢᱮᱱ ᱠᱟᱱᱟ, ᱤᱧ ᱫᱚ ᱡᱩᱫᱟᱹ ᱛᱤᱧ ᱢᱮᱱᱫᱟ᱾ কি? सम्मान जाए पर छिंदरी गिरी ना जाए। ᱵᱷᱤᱭᱩᱥ ᱦᱚᱛᱮᱡ ᱛᱮ ᱟᱨ ᱛᱤᱱᱟᱹᱜ ᱞᱟᱛᱟᱨᱮᱢ ᱟᱬᱜᱚᱱᱟ, ᱵᱟᱯᱨᱮ ᱵᱟᱯᱨᱮ, ᱱᱤᱱᱟᱹᱜ ᱞᱟᱡᱟᱣ ᱵᱟᱢ ᱟᱹᱭᱠᱟᱹᱣ ᱮᱫᱟ ᱢᱟᱥᱮ? ᱪᱮᱫ ᱞᱮᱠᱟ ᱮᱱᱮᱡ ᱠᱟᱱᱟ, ᱡᱟᱸᱜᱟ ᱠᱚᱭ ᱛᱩᱞ ᱵᱟᱲᱟᱭᱮᱫᱟ, ᱤᱭᱟᱹ ᱠᱚᱭ ᱛᱩᱞ ᱵᱟᱲᱟᱭᱮᱫᱟ, ᱱᱚᱜᱼᱚ ᱱᱚᱝᱠᱟ᱾ ᱵᱷᱤᱰᱤᱭᱳᱢ ᱡᱩᱛ ᱫᱚ ᱢᱤᱫᱴᱮᱡ ᱵᱷᱟᱹᱞᱤ ᱧᱚᱜ ᱡᱩᱛ ᱢᱮ, ᱵᱷᱟᱹᱞᱤ ᱧᱚᱜ ᱠᱮᱴᱟᱜᱚᱨᱤ᱾ ᱰᱟᱱᱥ ᱵᱟᱢ ᱵᱟᱲᱟᱭ ᱠᱷᱟᱡ ᱫᱚ ᱱᱚᱜᱼᱚ ᱱᱚᱝᱠᱟ ᱤᱭᱟᱹ ᱡᱟᱸᱜᱟ ᱠᱚ ᱛᱩᱞ ᱦᱩᱭᱩᱜᱼᱟ, ᱟᱝᱜᱽᱨᱚᱵ ᱠᱚ ᱦᱚᱴᱟᱜ ᱦᱩᱭᱩᱜᱼᱟ, ᱢᱟᱱᱮ ᱵᱷᱤᱛᱨᱤ ᱨᱮᱭᱟᱜ ᱥᱟᱢᱟᱱ ᱠᱚ ᱧᱮᱞ ᱦᱚᱪᱚ, ᱛᱚᱵᱮ ᱛᱚ ᱦᱚᱲ ᱫᱚᱠᱚ ᱤᱭᱟᱹ ᱯᱷᱚᱞᱳᱧᱟ, ᱦᱟᱝ? ᱚᱱᱟ ᱜᱮᱛᱚ ᱱᱩᱠᱩᱣᱟᱜ ᱫᱚ ᱢᱮᱱ ᱤᱭᱟᱹ, ᱢᱮᱱ ᱞᱚᱠᱠᱷᱚ ᱛᱟᱠᱚ᱾ ঠিক বলেছিস। ᱩᱱᱟᱹᱜ ᱡᱩᱫᱤ ᱯᱷᱚᱞᱳᱣᱟᱨ ᱡᱩᱫᱤᱢ ᱪᱟᱹᱭᱩᱜ ᱠᱟᱱᱟ, ᱯᱷᱚᱞᱳᱣᱟᱨᱥ ᱮᱢ ᱪᱟᱹᱭᱩᱜ ᱠᱟᱱᱟ, ᱛᱟᱦᱚᱞᱮ ᱡᱚᱛᱚ ᱠᱤᱪᱷᱩ ᱛᱩᱫ ᱠᱟᱛᱮ ᱵᱷᱤᱰᱤᱭᱳ ᱡᱩᱛ ᱢᱮ, ᱪᱮᱫ ᱜᱮ ᱦᱚᱲᱢᱚ ᱨᱮ ᱟᱞᱚᱢ ᱦᱚᱨᱚᱜ ᱠᱟᱜᱼᱟ, ᱛᱚᱵᱮ ᱠᱷᱟᱡ ᱵᱮᱥᱤ ᱵᱮᱥᱤ ᱵᱷᱤᱭᱩᱥ ᱦᱤᱡᱩᱜᱼᱟ᱾ ᱟᱨ ᱵᱮᱥᱤ ᱵᱮᱥᱤ ᱯᱷᱚᱞᱳᱣᱟᱨ ᱠᱚ ᱦᱩᱭᱩᱜ ᱛᱟᱢᱟ᱾ ᱢᱤᱫ ᱫᱤᱱ ᱛᱮ ᱞᱟᱠᱷ ᱠᱚ ᱵᱚᱞᱚᱜᱼᱟ ᱯᱷᱚᱞᱳᱣᱟᱨᱥ ᱟᱨ ᱵᱷᱤᱭᱩᱥ ᱦᱚᱸ᱾ নিঃসন্দেহে তুই ঠিক কথা বলেছিস। ᱢᱟᱱᱮ ᱵᱷᱤᱭᱩᱥ ᱠᱟᱢᱟᱣ ᱞᱟᱹᱜᱤᱫ ᱡᱚᱛᱚ ᱠᱤᱪᱷᱩ ᱠᱚ ᱠᱚᱨᱟᱣ ᱫᱟᱲᱮᱭᱟᱜ ᱠᱟᱱᱟ᱾ ᱵᱟᱯᱨᱮ ᱵᱟᱯᱨᱮ, ᱵᱟᱝ, ᱡᱚᱛᱚ ᱦᱚᱲ ᱫᱚ ᱵᱟᱹᱧ ᱢᱮᱱᱫᱟ, ᱡᱟᱦᱟᱸᱭ ᱚᱱᱠᱟᱱ ᱵᱷᱤᱰᱤᱭᱳ ᱠᱚ ᱠᱚᱨᱟᱣ ᱮᱫᱟ ᱩᱱᱠᱩ ᱜᱤᱧ ᱢᱮᱱᱫᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱟᱨ ᱵᱷᱤᱰᱤᱭᱳ ᱡᱩᱫᱤ ᱵᱷᱟᱹᱞᱤ ᱯᱮ ᱟᱹᱭᱠᱟᱹᱣ ᱛᱟᱦᱚᱞᱮ ᱢᱤᱫᱴᱮᱱ ᱞᱟᱭᱤᱠ ᱮᱢᱟᱜ ᱯᱮ, ᱟᱨ ᱤᱧ ᱡᱩᱫᱤ ᱠᱷᱟᱨᱟᱯ ᱤᱧ ᱢᱮᱱ ᱠᱟᱫᱟ ᱛᱟᱦᱚᱞᱮ প্লিজ আমাকে ক্ষমা করে দাও, প্লিজ, প্লিজ আমাকে ক্ষমা করে দাও। ᱛᱚ ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱹᱞᱤ ᱯᱮ ᱟᱹᱭᱠᱟᱹᱣ ᱛᱟᱦᱚᱞᱮ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ ᱯᱮ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱜᱮ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱠᱷᱚᱱ ᱞᱟᱹᱜᱤᱫ ᱫᱚ ᱴᱟᱴᱟ᱾